ᱡᱚᱦᱟᱨ ᱜᱮ ᱥᱟᱱᱟᱢ ᱜᱟᱛᱮ ᱠᱚ, ᱟᱯᱮ ᱠᱚᱧ ᱥᱟᱹᱜᱩᱱ ᱫᱟᱨᱟᱢᱮᱫ ᱯᱮ ᱱᱚᱣᱟ ᱤᱧᱟᱹᱜ ᱱᱟᱣᱟ ᱵᱷᱤᱰᱤᱭᱳ ᱨᱮ᱾ ᱛᱚ ᱛᱮᱦᱮᱧ ᱟᱵᱚ ᱱᱚᱣᱟ ᱵᱷᱤᱰᱤᱭᱳ ᱨᱮᱵᱚ ᱨᱚᱯᱚᱲᱟ ᱡᱮ ᱱᱤᱛᱚᱜ ᱡᱟᱦᱟᱸ ᱜᱮ ᱢᱟᱱᱮ ᱚᱠᱟ ᱢᱟᱱᱮ ᱟᱹᱰᱤ ᱢᱟᱨᱟᱝ ᱜᱚᱵᱷᱢᱮᱱᱴ ᱥᱮᱫ ᱠᱷᱚᱱ ᱟᱯᱰᱮᱴ ᱦᱮᱡ ᱟᱠᱟᱱᱟ, ᱡᱟᱦᱟᱸ ᱫᱚ ᱟᱯᱮᱭᱟᱜ ᱥᱢᱟᱨᱴ ᱯᱷᱳᱱ ᱨᱮ ᱯᱮ ᱧᱮᱞ ᱫᱟᱲᱮᱭᱟᱜᱼᱟ᱾ ᱥᱢᱟᱨᱴ ᱯᱷᱳᱱ ᱫᱚ ᱪᱮᱫ, ᱡᱚᱛᱚ ᱞᱮᱠᱟᱱ ᱯᱷᱳᱱ ᱨᱮ ᱱᱚᱣᱟ ᱥᱩᱵᱤᱫᱷᱟ ᱱᱤᱛᱚᱜ ᱩᱯᱚᱞᱚᱵᱽᱫᱷᱚᱜ ᱠᱟᱱᱟ ᱱᱟᱦᱟᱜ᱾ ᱛᱚ ᱱᱤᱛᱚᱜ ᱴᱨᱟᱭᱟᱞ ᱠᱚ ᱪᱟᱵᱟ ᱠᱟᱛᱮ ᱱᱤᱛᱚᱜ ᱯᱩᱨᱟᱹ ᱢᱳᱵᱟᱭᱤᱞ ᱨᱮ ᱞᱟᱹᱜᱩ ᱟᱠᱟᱱᱟ᱾ ᱛᱚ ᱤᱧ ᱠᱤᱪᱷᱩ ᱫᱤᱱ ᱠᱷᱚᱱᱤᱧ ᱚᱵᱡᱟᱨᱵᱷ ᱮᱫ ᱛᱟᱦᱮᱸᱫ ᱟᱨᱤᱧ ᱧᱮᱞᱮᱫ ᱛᱟᱦᱮᱸᱫ, ᱛᱚ ᱱᱚᱣᱟ ᱵᱤᱥᱚᱭ ᱛᱮ ᱤᱧ ᱡᱟᱦᱟᱱᱟᱜ ᱤᱧ ᱵᱟᱲᱟᱭ ᱧᱟᱢ ᱞᱟᱜᱼᱟ᱾ ᱟᱨ ᱤᱱᱟᱹ ᱯᱚᱨᱮ ᱤᱧᱤᱧ ᱵᱷᱟᱹᱵᱤ ᱠᱮᱫᱟ, ᱦᱟᱯᱮ ᱤᱧᱤᱧ ᱠᱚᱱᱯᱷᱟᱨᱢ ᱞᱮᱱᱜᱮ, ᱯᱩᱨᱟᱹᱯᱩᱨᱤ ᱱᱤᱥᱪᱤᱱᱛ ᱞᱮᱱᱠᱷᱟᱱᱤᱧ ᱟᱯᱮᱧ ᱞᱟᱹᱭ ᱩᱫᱩᱜ ᱟᱯᱮᱭᱟ᱾ ᱛᱚ ᱚᱱᱟ ᱠᱷᱚᱵᱚᱨ ᱤᱧ ᱵᱟᱲᱟᱭ ᱧᱟᱢ ᱠᱮᱫ ᱛᱟᱵᱚᱱᱟ, ᱟᱨ ᱚᱱᱟᱜᱮ ᱛᱮᱦᱮᱧ ᱤᱧ ᱩᱫᱩᱜ ᱥᱚᱫᱚᱨ ᱟᱯᱮ ᱞᱟᱹᱜᱤᱫ ᱛᱮ ᱱᱚᱣᱟ ᱦᱩᱰᱤᱧ ᱧᱚᱜ ᱵᱷᱤᱰᱤᱭᱳ ᱟᱯᱮ ᱥᱟᱢᱟᱝ ᱛᱤᱧ ᱟᱹᱜᱩ ᱠᱮᱜᱼᱟ᱾ ᱛᱚ ᱚᱱᱟ ᱠᱟᱛᱷᱟ ᱫᱚ ᱱᱚᱣᱟ ᱜᱮ ᱛᱟᱦᱮᱸ ᱠᱟᱱᱟ ᱡᱮ ᱡᱟᱦᱟᱸ ᱛᱤᱱᱟᱹᱝ ᱦᱚᱲ ᱜᱮ ᱱᱮᱛᱟᱨ ᱢᱳᱵᱟᱭᱤᱞ ᱥᱤᱢ ᱵᱚ ᱠᱤᱨᱤᱧᱮᱫ ᱠᱷᱟᱱ ᱫᱚ ᱟᱫᱷᱟᱨ ᱠᱟᱨᱰ ᱞᱟᱹᱠᱛᱤᱜ ᱠᱟᱱ ᱜᱮᱭᱟ, ᱦᱮᱸ ᱥᱮ ᱵᱟᱝ? ᱛᱚ ᱚᱱᱟ ᱤᱫᱤ ᱠᱟᱛᱮ ᱜᱮ ᱥᱚᱨᱠᱟᱨ ᱯᱟᱥᱴᱟ ᱥᱮᱱ ᱠᱷᱚᱱ ᱟᱹᱰᱤ ᱢᱟᱨᱟᱝ ᱟᱯᱰᱮᱴ ᱦᱮᱡ ᱞᱮᱱᱟ ᱡᱮ ᱡᱟᱦᱟᱸ ᱛᱤᱱᱟᱹᱝ ᱜᱮ ᱡᱟᱦᱟᱸᱭ ᱜᱮ ᱥᱯᱟᱢ ᱠᱚᱞ ᱠᱚ ᱦᱤᱡᱩᱜ ᱠᱟᱱ ᱛᱟᱦᱮᱸᱫ ᱥᱮ, ᱯᱩᱭᱥᱟᱹ ᱠᱩᱢᱵᱽᱲᱩ, ᱦᱟᱱᱟ ᱱᱚᱣᱟ ᱠᱩᱢᱵᱽᱲᱩ, ᱦᱟᱹᱱᱤᱭᱟᱜ ᱧᱩᱛᱩᱢ, ᱱᱟᱹᱭᱟᱜ ᱧᱩᱛᱩᱢ, ᱢᱤᱫᱴᱟᱝ ᱛᱷᱟᱨᱰ ᱯᱟᱨᱴᱤ ᱮᱯ ᱦᱮᱱᱟᱜᱼᱟ, ᱚᱱᱟᱨᱮ ᱧᱩᱛᱩᱢ ᱠᱚ ᱮᱴᱟᱜ ᱮᱴᱟᱜ ᱚᱞ ᱟᱛᱮ ᱦᱤᱡᱩᱜ ᱠᱟᱱ ᱛᱟᱦᱮᱸᱫ᱾ ᱛᱚ ᱥᱚᱨᱠᱟᱨ ᱟᱹᱰᱤ ᱢᱟᱨᱟᱝ ᱮ ᱧᱮᱞ ᱠᱮᱜᱼᱟ ᱡᱮ ᱱᱚᱣᱟ ᱨᱮ ᱟᱹᱰᱤ ᱢᱟᱨᱟᱝ ᱥᱠᱮᱢ ᱦᱩᱭᱩᱜ ᱠᱟᱱᱟ᱾ ᱛᱚ ᱚᱱᱟ ᱤᱫᱤ ᱠᱟᱛᱮ ᱯᱟᱞᱮ ᱥᱚᱨᱠᱟᱨᱮ ᱵᱷᱟᱹᱵᱤ ᱠᱮᱜᱼᱟ ᱡᱮ ᱡᱟᱦᱟᱸ ᱞᱮᱠᱟ ᱟᱯᱮ ᱥᱤᱢ ᱠᱤᱨᱤᱧ ᱡᱚᱦᱚᱜ ᱟᱫᱷᱟᱨ ᱯᱮ ᱮᱢᱮᱫᱼᱟ, ᱛᱚ ᱪᱮᱫ ᱦᱩᱭ ᱫᱟᱲᱮᱭᱟᱜᱼᱟ ᱡᱮ ᱟᱫᱷᱟᱨ ᱠᱟᱨᱰ ᱨᱮ ᱡᱟᱦᱟᱸ ᱧᱩᱛᱩᱢ ᱛᱟᱦᱮᱱᱟ, ᱚᱠᱚᱭ ᱥᱤᱢ ᱚᱱᱟᱭ ᱦᱟᱛᱟᱣ ᱠᱟᱜᱼᱟ, ᱟᱫᱷᱟᱨ ᱠᱟᱨᱰ ᱛᱮ ᱚᱠᱟ ᱥᱤᱢ ᱦᱟᱛᱟᱣ ᱠᱟᱜᱼᱟ, ᱚᱱᱟ ᱥᱤᱢ ᱛᱮ ᱡᱟᱦᱟᱸᱭ ᱯᱷᱳᱱ ᱟᱭ ᱠᱷᱟᱱ ᱟᱢᱟᱜ ᱟᱫᱷᱟᱨ ᱠᱟᱨᱰ ᱨᱮ ᱚᱠᱟ ᱧᱩᱛᱩᱢ ᱢᱮᱱᱟᱜᱼᱟ, ᱚᱱᱟ ᱜᱮ ᱦᱟᱸᱰᱮ ᱥᱳᱭᱟ᱾ ᱛᱚ ᱱᱚᱝᱠᱟ ᱦᱚᱸ ᱠᱷᱚᱵᱚᱨ ᱠᱚ ᱟᱯᱰᱮᱴ ᱠᱚ ᱦᱮᱡ ᱞᱮᱱᱟ᱾ ᱛᱚ ᱱᱚᱣᱟ ᱟᱹᱰᱤ ᱫᱤᱱ ᱯᱚᱨᱮ ᱡᱟᱦᱟᱸ ᱟᱹᱰᱤ ᱦᱚᱲ ᱠᱚᱠᱚ ᱞᱟᱹᱭ ᱵᱟᱲᱟ ᱠᱮᱜᱼᱟ ᱡᱮ ᱚᱱᱠᱟ ᱠᱷᱟᱱ ᱢᱟ ᱡᱚᱛᱚ ᱦᱚᱲᱟᱜ ᱢᱟᱱᱮ ᱪᱮᱫ ᱠᱚ ᱞᱟᱹᱭᱟ, ᱪᱮᱫ ᱢᱟᱱᱮ ᱯᱨᱟᱭᱵᱷᱮᱥᱤ ᱵᱟᱝ ᱛᱟᱦᱮᱱᱟ, ᱛᱚᱵᱮ ᱢᱟ ᱩᱠᱩ ᱪᱩᱠᱩ ᱵᱟᱭ ᱛᱟᱦᱮᱱᱟ᱾ ᱛᱚ ᱥᱚᱨᱠᱟᱨ ᱱᱚᱣᱟ ᱤᱫᱤ ᱠᱟᱛᱮ ᱪᱮᱫ ᱠᱚᱭ ᱵᱤᱪᱟᱹᱨ ᱠᱮᱜᱼᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱱᱤᱛᱚᱜ ᱡᱟᱦᱟᱸ ᱢᱳᱵᱟᱭᱤᱞ ᱠᱚᱨᱮ, ᱤᱧᱟᱹᱜ ᱠᱷᱩᱫᱟᱜ ᱢᱳᱵᱟᱭᱤᱞ ᱨᱮᱦᱚᱸ ᱤᱧ ᱧᱮᱞ ᱫᱟᱲᱮᱭᱟᱜ ᱠᱟᱱᱟ ᱡᱮ ᱱᱤᱛᱚᱜ ᱡᱟᱦᱟᱸᱭ ᱜᱮ ᱵᱟᱝ ᱥᱮᱵᱷ ᱱᱚᱢᱵᱚᱨ ᱛᱮ ᱡᱟᱦᱟᱸ ᱟᱱᱱᱳᱱ ᱠᱚᱞ ᱠᱚ ᱦᱤᱡᱩᱜᱼᱟ ᱥᱮ, ᱚᱱᱟᱨᱮ ᱚᱱᱟ ᱥᱤᱢ ᱚᱠᱟ ᱟᱫᱷᱟᱨ ᱠᱟᱨᱰ ᱛᱮ ᱩᱰᱩᱠ ᱠᱟᱜᱼᱟ, ᱟᱫᱷᱟᱨ ᱠᱟᱨᱰ ᱨᱮ ᱪᱮᱫ ᱧᱩᱛᱩᱢ ᱢᱮᱱᱟᱜᱼᱟ, ᱯᱩᱨᱟᱹ ᱧᱩᱛᱩᱢ ᱱᱚᱣᱟ ᱨᱮ ᱥᱳᱭᱟ᱾ ᱛᱚ ᱱᱚᱝᱠᱟᱱᱟᱜ ᱥᱩᱵᱤᱫᱷᱟ ᱱᱤᱛᱚᱜ ᱢᱳᱵᱟᱭᱤᱞ ᱨᱮ ᱦᱮᱡ ᱟᱠᱟᱱᱟ᱾ ᱛᱚ ᱟᱯᱮᱭᱟᱜ ᱯᱷᱳᱱ ᱠᱚᱨᱮ ᱦᱚᱸ ᱡᱩᱫᱤ ᱵᱟᱭ ᱦᱮᱡ ᱟᱠᱟᱱ ᱠᱷᱟᱱ, ᱟᱨ 2-3 ᱫᱤᱱ, ᱢᱤᱫ ᱦᱟᱯᱛᱟ ᱵᱷᱤᱛᱤᱨ ᱛᱮ ᱟᱯᱮᱭᱟᱜ ᱯᱷᱳᱱ ᱨᱮᱦᱚᱸ ᱱᱚᱣᱟ ᱥᱩᱵᱤᱫᱷᱟ ᱯᱮ ᱧᱮᱞᱟ᱾ ᱟᱨ ᱱᱚᱣᱟ ᱫᱚ ᱟᱹᱰᱤ ᱠᱷᱩᱥᱤ ᱠᱷᱚᱵᱚᱨ ᱠᱟᱱᱟ, ᱡᱟᱦᱟᱸ ᱞᱮᱠᱟ ᱠᱤ ᱟᱵᱚ ᱱᱮᱛᱟᱨ ᱢᱟ ᱤᱝᱞᱤᱥ ᱚᱞ ᱢᱟ ᱡᱚᱛᱚ ᱞᱮᱠᱟ ᱜᱮᱠᱚ ᱪᱤᱱᱦᱟᱹᱭᱮᱫ ᱜᱮ ᱛᱟᱵᱚᱱᱟ᱾ ᱛᱚ ᱤᱝᱞᱤᱥ ᱛᱮᱜᱮ ᱩᱰᱩᱠᱚᱜ ᱠᱟᱱᱟ᱾ ᱟᱨ ᱵᱟᱲᱟᱭ ᱫᱟᱲᱮᱭᱟᱜᱼᱟ ᱯᱮ ᱡᱮ ᱡᱟᱦᱟᱸᱭ ᱠᱚᱞᱮᱜᱼᱟ, ᱩᱱᱤᱭᱟᱜ ᱧᱩᱛᱩᱢ ᱥᱟᱞᱟᱜ ᱟᱯᱮ ᱯᱮ ᱫᱚᱦᱚ ᱫᱟᱲᱮᱭᱟᱜᱼᱟ᱾ ᱟᱨ ᱡᱟᱦᱟᱸᱭ ᱠᱚᱞ ᱟᱠᱟᱫ, ᱚᱱᱟ ᱟᱯᱮ ᱯᱮ ᱵᱟᱲᱟᱭ ᱫᱟᱲᱮᱭᱟᱜᱼᱟ ᱡᱮ ᱱᱤᱭᱟᱹ ᱯᱚᱨᱮ ᱟᱨ ᱵᱟᱯᱮ ᱞᱟᱹᱭ ᱫᱟᱲᱮᱭᱟᱜᱼᱟ ᱡᱮ ᱟᱱᱱᱳᱱ ᱱᱚᱢᱵᱚᱨ, ᱵᱟᱝ ᱥᱮᱵᱷ ᱱᱚᱢᱵᱚᱨ, ᱚᱠᱚᱭ ᱠᱟᱱᱟᱭ ᱪᱤᱠᱟᱹ ᱵᱟᱞᱮ ᱵᱟᱲᱟᱭ ᱞᱮᱜᱼᱟ᱾ ᱢᱮᱱᱠᱷᱟᱱ ᱱᱤᱛᱚᱜ ᱡᱟᱦᱟᱸᱭ ᱜᱮ ᱠᱚᱞ ᱟᱯᱮᱭᱟ, ᱮᱜᱮᱨ ᱯᱮᱭᱟ, ᱨᱚᱦᱮᱫ ᱯᱮᱭᱟ, ᱠᱤ ᱥᱠᱮᱢ ᱞᱟᱹᱜᱤᱫ ᱮ ᱪᱮᱥᱴᱟᱭᱟ, ᱯᱷᱨᱚᱰ ᱞᱟᱹᱜᱤᱫ ᱮ ᱪᱮᱥᱴᱟᱭᱟ, ᱴᱷᱚᱜᱚᱜᱼᱟ, ᱚᱱᱟ ᱠᱚ ᱠᱷᱚᱱ ᱟᱯᱮ ᱵᱟᱧᱪᱟᱣ ᱨᱮᱯᱮ ᱛᱟᱦᱮᱱᱟ, ᱚᱱᱟ ᱠᱚᱨᱮ ᱟᱯᱮ ᱵᱟᱯᱮ ᱧᱩᱨᱩᱜᱼᱟ ᱢᱮᱱᱛᱮ ᱚᱱᱟ ᱯᱟᱹᱛᱭᱟᱹᱣ ᱥᱟᱞᱟᱜ ᱛᱮ ᱥᱚᱨᱠᱟᱨ ᱱᱚᱣᱟ ᱥᱩᱵᱤᱫᱷᱟᱭ ᱟᱹᱜᱩ ᱟᱠᱟᱫᱼᱟ᱾ ᱤᱧᱟᱹᱜ ᱚᱯᱤᱱᱤᱭᱚᱱ ᱛᱮᱫᱚ, ᱤᱧᱟᱹᱜ ᱵᱷᱟᱹᱵᱤ ᱛᱮᱫᱚ ᱱᱚᱣᱟ ᱜᱤᱧ ᱩᱭᱦᱟᱹᱨ ᱟᱠᱟᱫᱼᱟ᱾ ᱛᱚ ᱟᱯᱮ ᱱᱚᱣᱟ ᱤᱫᱤ ᱠᱟᱛᱮ ᱪᱮᱫ ᱯᱮ ᱩᱭᱦᱟᱹᱨᱟ? ᱠᱚᱢᱮᱱᱴ ᱵᱚᱠᱥ ᱟᱯᱮ ᱞᱟᱹᱜᱤᱫ ᱨᱟᱲᱟ ᱜᱮ ᱢᱮᱱᱟᱜᱼᱟ᱾ ᱛᱚ ᱟᱯᱮ ᱚᱸᱰᱮ ᱯᱮ ᱠᱚᱢᱮᱱᱴ ᱫᱟᱲᱮᱭᱟᱜᱼᱟ ᱟᱨ ᱯᱮ ᱞᱟᱹᱭ ᱥᱚᱫᱚᱨ ᱫᱟᱲᱮᱭᱟᱜᱼᱟ᱾ ᱛᱟᱨᱯᱚᱨᱮ ᱦᱩᱭᱱᱟ, ᱡᱟᱦᱟᱸ ᱞᱮᱠᱟ ᱜᱮ ᱡᱟᱦᱟᱸᱭᱟᱜ ᱧᱩᱛᱩᱢ ᱡᱩᱫᱤ ᱟᱫᱷᱟᱨ ᱛᱮ ᱩᱰᱩᱠ ᱠᱟᱜᱼᱟᱭ, ᱚᱱᱟ ᱱᱚᱢᱵᱚᱨ ᱜᱮ ᱦᱤᱡᱩᱜᱼᱟ᱾ ᱟᱨ ᱟᱹᱰᱤ ᱰᱷᱮᱨ ᱦᱚᱲ ᱤᱧᱤᱧ ᱩᱫᱩᱜ ᱥᱚᱫᱚᱨ ᱟᱯᱮᱭᱟ ᱡᱮ ᱡᱟᱦᱟᱸᱭ ᱠᱚ ᱡᱩᱫᱤ ᱟᱯᱮᱭᱟᱜ ᱱᱚᱢᱵᱚᱨ ᱠᱚᱛᱮ, ᱟᱯᱮᱭᱟᱜ ᱟᱫᱷᱟᱨ ᱠᱟᱨᱰ ᱛᱮ ᱡᱩᱫᱤ ᱮᱴᱟᱜ ᱦᱚᱲ ᱠᱚ ᱟᱯᱮ ᱥᱤᱢ ᱯᱮ ᱩᱰᱩᱠ ᱟᱠᱟᱫ ᱠᱷᱟᱱ ᱫᱚ, ᱩᱱᱠᱩ ᱦᱚᱲ ᱠᱚ ᱢᱮᱛᱟ ᱠᱚᱯᱮ ᱡᱮ ᱟᱯᱮᱭᱟᱜ ᱟᱫᱷᱟᱨ ᱛᱮ ᱚᱱᱟ ᱫᱚ ᱫᱩᱥᱨᱟᱹ ᱵᱚᱫᱚᱞ ᱟᱹᱜᱩᱭ ᱯᱮ᱾ ᱟᱯᱮᱭᱟᱜ ᱟᱫᱷᱟᱨ ᱚᱱᱟᱨᱮ ᱮᱢ ᱯᱮ ᱟᱨ ᱵᱚᱫᱚᱞᱚᱜᱼᱟ ᱚᱱᱟ ᱫᱚ ᱚᱴᱳᱢᱮᱴᱤᱠ᱾ ᱛᱚ ᱟᱯᱮ ᱚᱱᱟ ᱢᱮᱛᱟ ᱠᱚᱯᱮ, ᱪᱮᱫᱟᱜ ᱥᱮ ᱱᱤᱭᱟᱹ ᱯᱚᱨᱮ ᱡᱩᱫᱤ ᱟᱯᱮ ᱡᱩᱫᱤ ᱮᱴᱟᱜ ᱦᱚᱲ ᱟᱯᱮᱭᱟᱜ ᱟᱫᱷᱟᱨ ᱠᱟᱨᱰ ᱛᱮ ᱥᱤᱢ ᱯᱮ ᱩᱰᱩᱠ ᱠᱟᱜ ᱠᱷᱟᱱ ᱫᱚ ᱟᱯᱮᱭᱟᱜ ᱱᱚᱢᱵᱚᱨ ᱜᱮ ᱩᱰᱩᱠᱚᱜᱼᱟ, ᱩᱱᱤ ᱡᱟᱦᱟᱸ ᱪᱤᱠᱟᱹᱭ ᱨᱮᱦᱚᱸ᱾ ᱛᱚ ᱱᱚᱣᱟ ᱫᱤᱥᱟᱹ ᱠᱟᱜ ᱛᱟᱵᱚᱱ ᱯᱮ᱾ ᱛᱚ ᱛᱮᱦᱮᱧ ᱠᱷᱚᱱ ᱥᱩᱫᱷᱨᱟᱹᱜ ᱯᱮ ᱟᱨ ᱜᱚᱵᱷᱢᱮᱱᱴᱟᱜ ᱢᱤᱫᱴᱮᱱ ᱡᱟᱦᱟᱸ ᱥᱩᱵᱤᱫᱷᱟ ᱢᱮᱱᱟᱜ ᱟᱠᱟᱫᱼᱟ, ᱚᱱᱟ ᱣᱮᱵᱥᱟᱭᱤᱴ ᱨᱮ ᱪᱟᱞᱟᱣ ᱠᱟᱛᱮ ᱟᱯᱮ ᱚᱸᱰᱮ ᱯᱮ ᱪᱮᱠᱤᱝ ᱫᱟᱲᱮᱭᱟᱜᱼᱟ ᱡᱮ ᱟᱯᱮᱭᱟᱜ ᱟᱫᱷᱟᱨ ᱠᱟᱨᱰ ᱧᱩᱛᱩᱢ, ᱟᱫᱷᱟᱨ ᱠᱟᱨᱰ ᱱᱚᱢᱵᱚᱨ ᱦᱚᱛᱮ ᱛᱮ ᱛᱤᱱᱟᱹᱝ ᱴᱤ ᱥᱤᱢ ᱠᱟᱨᱰ ᱩᱰᱩᱠ ᱟᱠᱟᱱᱟ ᱟᱨ ᱚᱠᱟ ᱚᱠᱟ ᱥᱤᱢ ᱟᱯᱮ ᱯᱮ ᱪᱟᱹᱞᱩᱭᱮᱫᱼᱟ ᱥᱮ ᱵᱟᱯᱮ ᱪᱟᱹᱞᱩᱭᱮᱫᱼᱟ, ᱚᱱᱟ ᱟᱯᱮ ᱯᱮ ᱵᱟᱲᱟᱭ ᱫᱟᱲᱮᱭᱟᱜᱼᱟ ᱟᱨ ᱚᱸᱰᱮ ᱠᱷᱚᱱ ᱟᱯᱮ ᱦᱚᱸᱯᱮ ᱵᱚᱱᱫ ᱫᱟᱲᱮᱭᱟᱜᱼᱟ᱾ ᱛᱚ ᱱᱚᱣᱟ ᱤᱫᱤ ᱠᱟᱛᱮ ᱟᱨ ᱢᱤᱫᱴᱮᱱ ᱱᱟᱣᱟ ᱵᱷᱤᱰᱤᱭᱳ ᱱᱟᱦᱟᱜ ᱤᱧ ᱟᱹᱜᱩᱭᱟ ᱟᱯᱮ ᱠᱚ ᱥᱟᱢᱟᱝ ᱛᱮ᱾ ᱟᱨ ᱟᱥᱟᱭᱟᱹᱧ ᱱᱚᱣᱟ ᱵᱷᱤᱰᱤᱭᱳ ᱟᱯᱮ ᱟᱹᱰᱤ ᱡᱳᱨ ᱯᱮ ᱯᱚᱥᱚᱸᱫᱟ ᱟᱨ ᱱᱚᱣᱟ ᱤᱫᱤ ᱠᱟᱛᱮ ᱜᱮ ᱱᱚᱣᱟ ᱨᱮ ᱡᱟᱦᱟᱸ ᱛᱤᱱᱟᱹᱜ ᱨᱤᱪ ᱦᱤᱡᱩᱜᱼᱟ, ᱚᱱᱟ ᱤᱫᱤ ᱠᱟᱛᱮ ᱦᱟᱱᱟ ᱵᱷᱤᱰᱤᱭᱳᱧ ᱟᱹᱜᱩᱭᱟ᱾ ᱡᱟᱦᱟᱸ ᱞᱮᱠᱟ ᱠᱤ ᱟᱯᱮ ᱡᱩᱫᱤ ᱱᱚᱣᱟ ᱨᱮ ᱤᱱᱴᱟᱨᱮᱥᱴ ᱯᱮ ᱫᱮᱠᱷᱟᱣ ᱛᱟᱵᱚᱱᱟ, ᱛᱚ ᱦᱤᱡᱩᱜ ᱠᱟᱱ ᱵᱷᱤᱰᱤᱭᱳ ᱨᱮ ᱚᱱᱟ ᱟᱯᱮᱭᱟᱜ ᱟᱫᱷᱟᱨ ᱱᱚᱢᱵᱚᱨ ᱛᱮ ᱛᱤᱱᱟᱹᱜ ᱴᱤ ᱥᱤᱢ ᱩᱰᱩᱠ ᱠᱟᱱᱟ, ᱚᱱᱟ ᱟᱯᱮ ᱪᱤᱠᱟᱹ ᱛᱮᱯᱮ ᱧᱮᱞ ᱫᱟᱲᱮᱭᱟᱜᱼᱟ, ᱪᱤᱠᱟᱹ ᱛᱮᱯᱮ ᱚᱪᱚᱜ ᱫᱟᱲᱮᱭᱟᱜᱼᱟ, ᱚᱱᱟ ᱤᱫᱤ ᱠᱟᱛᱮ ᱦᱚᱸ ᱱᱟᱣᱟ ᱵᱷᱤᱰᱤᱭᱳ ᱟᱹᱜᱩ ᱨᱮᱱᱟᱜ ᱤᱧ ᱨᱤᱠᱟᱹᱭᱟ᱾ ᱛᱚ ᱡᱟᱦᱟᱸ ᱟᱵᱚ ᱵᱚ ᱨᱚᱯᱚᱲ ᱠᱟᱱ ᱛᱟᱦᱮᱸᱫ ᱡᱮ ᱵᱟᱝ ᱥᱮᱵᱷ ᱱᱚᱢᱵᱚᱨ ᱛᱮ ᱠᱚᱞ ᱦᱮᱡ ᱞᱮᱱᱠᱷᱟᱱ ᱫᱚ ᱚᱠᱟ ᱟᱫᱷᱟᱨ ᱛᱮ ᱚᱱᱟ ᱥᱤᱢ ᱩᱰᱩᱠ ᱠᱟᱱ ᱫᱚ, ᱚᱱᱟ ᱟᱫᱷᱟᱨ ᱨᱮᱱᱟᱜ ᱥᱤᱫᱷᱟᱹ ᱧᱩᱛᱩᱢ ᱩᱰᱩᱠᱚᱜᱼᱟ᱾ ᱢᱟᱱᱮ ᱟᱫᱷᱟᱨ ᱨᱮ ᱡᱟᱦᱟᱸ ᱧᱩᱛᱩᱢ ᱛᱟᱦᱮᱱᱟ, ᱚᱱᱟ ᱧᱩᱛᱩᱢ ᱩᱰᱩᱠᱚᱜᱼᱟ᱾ ᱛᱚ ᱱᱤᱛᱚᱜ ᱟᱯᱮ ᱪᱤᱞᱤ ᱦᱚᱸ ᱵᱟᱠᱚ ᱮᱲᱮ ᱵᱷᱩᱸᱰᱨᱩ ᱫᱟᱲᱮᱭᱟᱯᱮᱭᱟ᱾ ᱛᱚ ᱱᱚᱣᱟ ᱜᱮ ᱟᱹᱰᱤ ᱠᱷᱩᱥᱤ ᱠᱟᱛᱷᱟ ᱡᱮ ᱱᱤᱛᱚᱜ ᱟᱯᱮᱭᱟᱜ ᱯᱷᱳᱱ ᱨᱮ ᱵᱟᱝ ᱥᱮᱵᱷ ᱱᱚᱢᱵᱚᱨ ᱛᱮ ᱡᱩᱫᱤ ᱠᱚᱞ ᱦᱤᱡᱩᱜ ᱨᱮᱦᱚᱸ, ᱟᱯᱮ ᱚᱱᱟ ᱯᱮ ᱧᱩᱛᱩᱢ ᱥᱟᱞᱟᱜ ᱩᱰᱩᱠᱚᱜᱼᱟ ᱟᱨ ᱯᱮ ᱵᱟᱰᱟᱭ ᱫᱟᱲᱮᱭᱟᱜᱼᱟ ᱡᱮ ᱚᱠᱚᱭ ᱠᱚᱞᱮᱜᱼᱟ᱾ ᱦᱚᱲ ᱠᱚ ᱠᱚᱞᱮᱜᱼᱟ ᱥᱮ ᱪᱷᱟᱹᱛᱤᱠ ᱠᱚ ᱠᱚᱞᱮᱜᱼᱟ ᱥᱮ ᱵᱟᱦᱨᱮ ᱫᱤᱥᱚᱢ ᱠᱷᱚᱱ ᱠᱚ ᱠᱚᱞᱮᱜᱼᱟ, ᱚᱱᱟ ᱟᱯᱮ ᱞᱟᱦᱟ ᱨᱮᱯᱮ ᱵᱟᱲᱟᱭ ᱫᱟᱲᱮᱭᱟᱜᱼᱟ ᱟᱨ ᱱᱚᱣᱟ ᱟᱯᱮ ᱩᱭᱦᱟᱹᱨ ᱠᱟᱛᱮ ᱯᱮ ᱫᱚᱦᱚ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱱᱚᱣᱟ ᱜᱮ ᱛᱟᱦᱮᱸ ᱠᱟᱱᱟ᱾ ᱟᱨ ᱚᱠᱚᱭ ᱠᱚᱣᱟᱜ ᱢᱳᱵᱟᱭᱤᱞ ᱨᱮ ᱡᱩᱫᱤ ᱟᱯᱰᱮᱴ ᱠᱚ ᱵᱟᱭ ᱦᱮᱡ ᱟᱠᱟᱱ ᱠᱷᱟᱱ ᱫᱚ ᱟᱯᱮ ᱢᱳᱵᱟᱭᱤᱞ ᱠᱚ ᱨᱤᱥᱮᱴ ᱛᱟᱵᱚᱱ ᱯᱮ, ᱟᱨ ᱵᱟᱝᱢᱟ ᱨᱤᱵᱩᱴ ᱛᱟᱵᱚᱱ ᱯᱮ, ᱤᱱᱟᱹ ᱠᱷᱟᱱ ᱜᱮ ᱟᱯᱮᱭᱟᱜ ᱟᱯᱰᱮᱴ ᱚᱴᱳᱢᱮᱴᱤᱠ ᱦᱤᱡᱩᱜᱼᱟ᱾ ᱤᱱᱟᱹ ᱯᱚᱨᱮ ᱠᱷᱟᱱ ᱜᱮ ᱟᱯᱮ ᱟᱱᱱᱳᱱ ᱱᱚᱢᱵᱚᱨ ᱠᱤ ᱵᱟᱝ ᱥᱮᱵᱷ ᱱᱚᱢᱵᱚᱨ ᱛᱮ ᱡᱟᱦᱟᱸ ᱛᱤᱱᱟᱹᱝ ᱚᱠᱟ ᱱᱚᱢᱵᱚᱨ ᱠᱚᱜᱮ ᱵᱟᱯᱮ ᱥᱮᱵᱷ ᱟᱠᱟᱫ, ᱚᱱᱟᱛᱮ ᱡᱩᱫᱤ ᱠᱚᱞ ᱦᱤᱡᱩᱜᱼᱟ ᱥᱮ ᱟᱯᱮ ᱴᱷᱮᱱ ᱚᱱᱟ ᱧᱩᱛᱩᱢᱮ ᱫᱮᱠᱷᱟᱣᱟ᱾ ᱟᱨ ᱞᱟᱦᱟ ᱛᱮᱜᱮ ᱱᱚᱣᱟ ᱢᱟᱭ ᱫᱮᱠᱷᱟᱣᱮᱫ ᱛᱟᱦᱮᱸᱫ ᱡᱮ ᱱᱚᱣᱟ ᱥᱤᱢ ᱚᱠᱟ ᱨᱮᱠᱚ ᱩᱰᱩᱠ ᱟᱠᱟᱫᱼᱟ, ᱚᱠᱟ ᱠᱷᱚᱱ ᱩᱰᱩᱠ ᱟᱠᱟᱱᱟ, ᱚᱠᱟ ᱨᱮᱱᱟᱜ ᱥᱤᱢ ᱠᱟᱱᱟ᱾ ᱛᱚ ᱳᱰᱤᱥᱟ ᱠᱤ ᱡᱟᱦᱟᱸ ᱟᱵᱚ ᱵᱚᱱ ᱧᱮᱞ ᱫᱟᱲᱮᱭᱟᱜᱼᱟ, ᱳᱰᱤᱥᱟ, ᱡᱷᱟᱲᱠᱷᱚᱸᱰ, ᱳᱭᱮᱥᱴ ᱵᱮᱝᱜᱚᱞ, ᱵᱤᱦᱟᱨ, ᱚᱱᱟ ᱟᱯᱮ ᱯᱮ ᱵᱟᱲᱟᱭ ᱫᱟᱲᱮᱭᱟᱜᱼᱟ᱾ ᱛᱚ ᱟᱥᱟᱭᱟᱹᱧ ᱚᱱᱟ ᱢᱟ ᱞᱟᱦᱟ ᱠᱷᱚᱱ ᱵᱚ ᱵᱟᱲᱟᱭ ᱞᱮᱫᱼᱟ, ᱱᱤᱛᱚᱜ ᱫᱚ ᱥᱤᱫᱷᱟᱹ ᱧᱩᱛᱩᱢ ᱵᱚ ᱵᱟᱲᱟᱭ ᱫᱟᱲᱮᱭᱟᱜᱼᱟ᱾ ᱛᱚ ᱟᱹᱰᱤ ᱠᱩᱥᱤ ᱠᱟᱛᱷᱟ ᱟᱯᱮ ᱱᱚᱣᱟ ᱞᱟᱹᱭᱟᱫ ᱯᱮᱭᱟ, ᱟᱨ ᱤᱧ ᱦᱚᱸ ᱵᱷᱟᱹᱜᱤᱧ ᱵᱩᱡᱷᱟᱹᱣᱟ ᱡᱮ ᱟᱯᱮ ᱠᱚ ᱱᱚᱣᱟ ᱤᱫᱤ ᱠᱟᱛᱮ ᱥᱚᱪᱮᱛᱚᱱ ᱛᱟᱦᱮᱱ ᱛᱟᱵᱚᱱ ᱯᱮ, ᱟᱨ ᱯᱷᱨᱚᱰ ᱠᱚᱨᱮ, ᱴᱷᱚᱠ ᱠᱚᱨᱮ, ᱵᱷᱩᱸᱰᱨᱩ ᱠᱚᱨᱮ ᱟᱞᱚᱯᱮ ᱥᱤᱠᱟᱨᱚᱜ, ᱱᱚᱣᱟ ᱜᱮ ᱤᱧᱟᱹᱜ, ᱪᱮᱫ, ᱤᱧᱟᱹᱜ ᱩᱭᱦᱟᱹᱨ ᱫᱚ᱾ ᱛᱚ ᱟᱯᱮ ᱛᱩᱞᱩᱡ ᱛᱮ ᱱᱚᱣᱟ ᱡᱚᱛᱚ ᱵᱷᱟᱹᱜᱤ ᱦᱩᱭᱩᱜ ᱢᱟ, ᱱᱚᱣᱟ ᱜᱮ ᱤᱧ ᱟᱯᱮᱧ ᱩᱫᱩᱜ ᱥᱚᱫᱚᱨᱟᱫ ᱯᱮᱭᱟ᱾ ᱛᱚ ᱵᱷᱤᱰᱤᱭᱳ ᱡᱩᱫᱤ ᱟᱯᱮ ᱵᱮᱥ ᱯᱮ ᱵᱩᱡᱷᱟᱹᱣ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ ᱠᱷᱟᱱ ᱫᱚ ᱥᱟᱵᱥᱠᱨᱟᱭᱤᱵ ᱯᱮ, ᱱᱚᱝᱠᱟᱱᱟᱜ ᱱᱟᱣᱟ ᱱᱟᱣᱟ ᱟᱯᱰᱮᱴ ᱟᱯᱮ ᱠᱚ ᱥᱩᱨ ᱛᱤᱧ ᱛᱩᱞᱩᱡ ᱛᱤᱧ ᱟᱹᱜᱩ ᱟᱠᱟᱧ ᱛᱟᱦᱮᱱᱟ᱾ ᱢᱟ ᱛᱚᱵᱮ ᱡᱚᱦᱟᱨ ᱜᱮ᱾